ᱯᱷᱟᱭᱱᱟᱞᱤ ᱱᱤᱛᱚᱜ ᱫᱚ ᱞᱤᱧ ᱚᱰᱚᱠ ᱮᱱᱟ ᱛᱟᱵᱚ, ᱰᱚᱢᱲᱟ ᱥᱮᱫ ᱠᱟᱹᱴᱤᱡ ᱞᱤᱧ ᱪᱟᱞᱟᱣ ᱧᱚᱜᱚᱜ ᱠᱟᱱᱟ ᱫᱟᱬᱟᱱ᱾ ᱟᱨ ᱱᱚᱜᱼᱚ ᱱᱚᱝᱠᱟ ᱱᱟᱡᱟᱨᱟ ᱯᱮ ᱧᱮᱞ ᱫᱟᱲᱮᱭᱟᱜ ᱠᱟᱱ ᱜᱮᱭᱟ, ᱵᱟᱨ ᱦᱚᱲ ᱞᱤᱧ ᱪᱟᱞᱟᱜ ᱠᱟᱱᱟ ᱛᱟᱵᱚ᱾ ᱛᱚ ᱯᱩᱭᱞᱩ ᱨᱮ ᱥᱟᱱᱟᱢ ᱠᱚᱜᱮ ᱡᱚᱦᱟᱨ ᱛᱟᱵᱚ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱤᱧ ᱵᱮᱥ ᱨᱮᱜᱮ ᱢᱮᱱᱟᱜ ᱯᱮᱭᱟ ᱵᱚᱞᱮ᱾ ᱤᱧ ᱦᱚᱸ ᱟᱹᱰᱤ ᱱᱟᱯᱟᱭ ᱨᱮ ᱢᱤᱱᱟᱹᱧᱟ ᱛᱟᱵᱚ᱾ ᱟᱨ ᱱᱚᱜᱼᱚ ᱱᱚᱝᱠᱟ ᱱᱤᱛᱚᱜ ᱫᱚ ᱱᱟᱦᱟᱜ ᱟᱹᱭᱩᱵ ᱦᱟᱴ ᱠᱟᱱᱟ ᱱᱟᱦᱟᱜ, ᱢᱤᱫ ᱰᱚᱸᱰᱮᱠ ᱫᱟᱬᱟ ᱵᱟᱲᱟ ᱧᱚᱜ ᱟᱹᱜᱩ ᱦᱩᱭᱩᱜᱼᱟ᱾ ᱟᱨ ᱢᱟᱨᱠᱮᱴᱤᱝ ᱵᱟᱲᱟ ᱠᱟᱛᱮ ᱦᱮᱡ ᱨᱩᱣᱟᱹᱲ ᱦᱩᱭᱩᱜᱼᱟ᱾ ᱛᱚ ᱱᱚᱜᱼᱚ ᱱᱚᱝᱠᱟ ᱜᱟᱹᱰᱤ ᱱᱟᱦᱟᱜ ᱞᱤᱧ ᱚᱰᱚᱠ ᱠᱮᱜᱼᱟ ᱛᱟᱵᱚ᱾ ᱟᱨ ᱱᱚᱣᱟ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱯᱮ᱾ ᱛᱚ ᱱᱚᱣᱟ ᱫᱚ ᱛᱟᱵᱚ ᱢᱚᱱᱰᱚᱯ ᱠᱟᱱᱟ ᱱᱟᱦᱟᱜ, ᱡᱟᱦᱟᱸᱭ ᱠᱚᱯᱮ ᱵᱟᱯᱞᱟᱜ ᱠᱷᱟᱱ ᱱᱚᱰᱮ ᱦᱤᱡᱩᱜ ᱯᱮ ᱛᱟᱵᱚ᱾ ᱱᱚᱜᱼᱚ ᱱᱚᱝᱠᱟ ᱠᱚ ᱵᱮᱱᱟᱣ ᱟᱠᱟᱫᱼᱟ ᱢᱚᱱᱰᱚᱯ, ᱧᱮᱞ ᱫᱟᱲᱮᱭᱟᱜ ᱠᱟᱱᱟ ᱯᱮ᱾ ᱪᱚᱞᱚ ᱦᱟᱱᱟ ᱢᱟᱲᱟᱝ ᱞᱟᱝ ᱟᱹᱪᱩᱨᱚᱜᱼᱟ᱾ ᱦᱳᱭ, ᱯᱩᱨᱟᱹ ᱢᱟᱲᱟᱝ ᱨᱮ ᱦᱟᱱᱛᱮ ᱩᱛᱟᱹᱨ ᱞᱟᱝ ᱟᱹᱪᱩᱨᱚᱜᱼᱟ᱾ ᱛᱚ ᱯᱷᱟᱭᱱᱟᱞᱤ ᱱᱤᱛᱚᱜ ᱫᱚ ᱱᱚᱣᱟ ᱰᱚᱢᱲᱟ ᱢᱟᱨᱠᱮᱴ ᱞᱤᱧ ᱥᱮᱴᱮᱨ ᱦᱩᱭᱱᱟ ᱛᱟᱵᱚ᱾ ᱟᱨ ᱱᱚᱜᱼᱚ ᱱᱚᱝᱠᱟ ᱛᱚ ᱯᱷᱟᱭᱱᱟᱞᱤ ᱱᱤᱛᱚᱜ ᱫᱚ ᱱᱚᱣᱟ ᱰᱚᱢᱲᱟ ᱢᱟᱨᱠᱮᱴ ᱪᱮᱛᱟᱱ ᱞᱤᱧ ᱦᱮᱡ ᱮᱱᱟ᱾ ᱟᱨ ᱱᱚᱰᱮ ᱜᱟᱹᱰᱤ ᱞᱤᱧ ᱯᱟᱨᱠᱤᱝ ᱮᱫᱼᱟ ᱛᱟᱹᱞᱤᱧ᱾ ᱟᱨ ᱱᱚᱣᱟ ᱰᱚᱢᱲᱟ ᱵᱷᱤᱛᱨᱤ ᱥᱮᱫ ᱜᱮ ᱱᱟᱦᱟᱜ ᱠᱟᱹᱴᱤᱡ ᱞᱤᱧ ᱵᱚᱞᱚ ᱧᱚᱜᱚᱜᱼᱟ᱾ ᱟᱨ ᱱᱚᱜᱼᱚ ᱱᱚᱝᱠᱟ ᱱᱟᱡᱟᱨᱟ ᱯᱮ ᱧᱮᱞ ᱫᱟᱲᱮᱭᱟᱜ ᱠᱟᱱᱟ ᱰᱚᱢᱲᱟ ᱨᱮᱭᱟᱜ᱾ ᱛᱚ ᱱᱚᱜᱼᱚ ᱱᱚᱝᱠᱟ ᱛᱟᱵᱚ ᱰᱚᱢᱲᱟ ᱢᱟᱨᱠᱮᱴ ᱱᱤᱛᱚᱜ ᱱᱟᱦᱟᱜ ᱞᱤᱧ ᱮᱱᱴᱨᱤᱭᱮᱜᱼᱟ᱾ ᱩᱱᱤ ᱵᱮᱜᱽ ᱟᱹᱜᱩ ᱛᱟᱹᱞᱤᱧᱮ ᱪᱟᱞᱟᱣ ᱟᱠᱟᱱᱟ᱾ ᱚᱱᱟ ᱜᱮ ᱱᱟᱦᱟᱜ ᱵᱤᱞᱟᱹᱛᱤ ᱠᱚ ᱥᱮ ᱪᱮᱫ ᱠᱚᱞᱤᱧ ᱠᱤᱨᱤᱧ ᱛᱚᱨᱟ ᱧᱚᱜᱟ᱾ ᱱᱩᱭ ᱢᱚᱝᱜᱚᱞ᱾ ᱱᱚᱜᱼᱚ ᱱᱚᱝᱠᱟ ᱱᱟᱡᱟᱨᱟ, ᱛᱮᱦᱮᱧ ᱫᱚ ᱩᱱᱟᱹᱜ ᱵᱷᱤᱲᱟᱹ ᱵᱟᱹᱱᱩᱜ ᱠᱚᱣᱟ ᱛᱟᱵᱚ᱾ ᱯᱷᱟᱸᱠᱟ ᱯᱷᱟᱸᱠᱟ ᱜᱮ ᱵᱩᱡᱷᱟᱹᱜ ᱠᱟᱱᱟ᱾ ᱛᱚ ᱫᱤᱥᱚᱢ ᱥᱮᱫᱟᱜ ᱟᱨᱚ ᱠᱟᱛᱮ ᱯᱚᱨᱤᱵᱟᱨ ᱨᱮᱴ 20 ᱛᱤᱱᱟᱹᱜ ᱛᱟᱦᱮᱸ ᱠᱟᱱᱟ? ᱟᱨ ᱱᱚᱛᱮᱱᱟᱜ ᱛᱤᱱᱟᱹᱜ ᱨᱮᱴ ᱢᱮᱱᱟᱜᱼᱟ, ᱧᱮᱞ ᱧᱚᱜᱟᱵᱚ᱾ ᱜᱷᱟᱸᱜᱽᱨᱟ᱾ ଭାଇ, ଝୁଡ଼ଙ୍ଗ କେତେ? ଅଧ କିଲୋ 30, 60 ନା? ବାଇଗଣ କେତେ ଆସୁଛି? ᱟᱹᱰᱤ ᱥᱚᱠᱛᱚ ᱨᱮᱴ᱾ ᱟᱹᱰᱤ ᱥᱚᱠᱛᱚ ᱨᱮᱴ᱾ ᱵᱷᱩᱵᱚᱱᱮᱥᱚᱨ ᱵᱟᱡᱟᱨ ᱠᱟᱱᱟ ᱟᱫᱚ᱾ ଭାଇ, ବିଲାତି କେତେ? ବିଲାତି? 60। ᱛᱤᱱᱟᱹᱜ ᱵᱮᱱ ᱠᱮᱜᱼᱟ? 40? 60᱾ 60 ᱴᱟᱠᱟ᱾ ᱦᱚᱸ, ᱛᱚᱵᱮ ᱟᱵᱚ ᱫᱤᱥᱚᱢ ᱥᱮᱫᱟᱜ ᱨᱮᱴ ᱦᱤᱥᱟᱹᱵ ᱜᱮ ᱦᱩᱭᱩᱜᱼᱟ᱾ ᱤᱱᱠᱟᱹ ᱜᱮ ᱵᱟᱡᱟᱨ᱾ ᱜᱮᱫ ᱠᱟᱛᱮ ᱟᱫᱷᱟ᱾ ᱛᱚ, ᱱᱚᱜᱼᱚ ᱱᱚᱝᱠᱟ ᱨᱮᱴ ᱛᱟᱵᱚ ᱟᱸᱡᱚᱢᱮᱫ ᱜᱮᱭᱟ ᱯᱮ, ᱞᱟᱹᱭ ᱤᱫᱤᱭᱮᱫᱼᱟ ᱞᱤᱧ᱾ ᱫᱤᱥᱚᱢ ᱥᱮᱫ ᱦᱤᱥᱟᱹᱵ ᱜᱮ ᱦᱩᱭ ᱟᱠᱟᱱᱟ ᱱᱤᱛᱚᱝ ᱫᱚ ᱨᱮᱴ᱾ ᱵᱮᱸᱜᱟᱲ ᱟᱹᱰᱤ ᱯᱷᱮᱨᱮᱥ ᱯᱷᱮᱨᱮᱥᱟᱜ ᱧᱮᱞᱚᱜ ᱠᱟᱱᱟ᱾ ବାଇଗଣ କେତେ ଆଜ୍ଞା? ᱚᱸᱰᱮ ᱤᱭᱟᱹ ᱞᱟᱝ ᱤᱫᱤ ᱛᱚᱨᱟ ᱧᱚᱜᱟ᱾ ᱦᱮᱸ? ᱢᱚᱥᱞᱟ᱾ ᱜᱚᱴᱟ ᱡᱚ, ᱦᱚᱸ᱾ 10-10 ଟଙ୍କାରେ ଦେଇଦିଅ, ଗୋଟା ଅଲଗା ଅଲଗା ଦେଇଦିଅ। ଜିରା 20, ଆଉ ଯାହା ନେବେ। ହଁ? ଜିରାଟା 20 ନେବେ, ଆଉ ଯାହା 10-10 ନେବେ। ହଉ। ହଁ। ଆଚ୍ଛା, ଛୋଟ ସୁପେତରଟା କେତେ? ᱛᱚ, ᱯᱷᱟᱭᱱᱟᱞᱤ ᱱᱤᱛᱚᱜ ᱫᱚ ᱱᱚᱣᱟ ᱴᱚᱢᱟᱴᱚᱨ ᱱᱟᱦᱟᱜ ᱞᱤᱧ ᱵᱟᱪᱷᱟᱣᱮᱫᱼᱟ᱾ ᱟᱨ ᱴᱚᱢᱟᱴᱚᱨ ᱠᱟᱹᱴᱤᱡ ᱞᱤᱧ ᱤᱫᱤ ᱛᱚᱨᱟ ᱧᱚᱜᱟ᱾ ᱪᱟᱞᱟᱜ ᱞᱟᱹᱜᱤᱫ ᱞᱤᱧ ᱞᱚᱜᱚᱱᱚᱜ ᱠᱟᱱᱟ᱾ ᱱᱚᱣᱟ ᱠᱚᱫᱚ᱾ 50 ᱴᱟᱠᱟ ᱠᱤᱞᱳ᱾ 50 ᱴᱟᱠᱟ ᱠᱤᱞᱳ᱾ ᱱᱚᱜᱼᱚ ᱱᱚᱝᱠᱟᱱ ᱵᱤᱞᱟᱹᱛᱤ᱾ ᱱᱚᱜᱼᱚ ᱱᱚᱛᱮ ᱫᱚ ᱢᱟᱪᱷᱚ ᱢᱟᱨᱠᱮᱴ ᱠᱟᱱᱟ ᱛᱟᱵᱚ᱾ ᱱᱚᱰᱮ ᱠᱚ ᱦᱟᱴ ᱟᱠᱟᱫ ᱠᱚᱣᱟ ᱢᱟᱪᱷᱚ᱾ ᱯᱷᱟᱭᱱᱟᱞᱤ ᱱᱤᱛᱚᱜ ᱫᱚ ᱱᱟᱦᱟᱜ ᱚᱰᱚᱠᱚᱜ ᱞᱟᱹᱜᱤᱫ ᱞᱤᱧ ᱥᱟᱯᱲᱟᱜ ᱠᱟᱱᱟ᱾ ᱱᱚᱛᱮ ᱫᱚ ᱢᱩᱪᱟᱹᱫ ᱜᱮᱭᱟ ᱢᱟᱨᱠᱮᱴ ᱫᱚ᱾ ᱱᱚᱣᱟ ᱵᱷᱤᱛᱨᱤ ᱨᱮ ᱢᱤᱫᱴᱟᱝ ᱥᱟᱱᱛᱟᱲ ᱫᱚᱠᱟᱱ ᱟᱠᱟᱫ ᱤᱭᱟᱹ ᱨᱮᱱᱟᱜ, ᱯᱩᱲᱤᱭᱟᱹ ᱵᱮᱲᱟ ᱨᱮᱱᱟᱜ᱾ ᱯᱩᱲᱤᱭᱟᱹ ᱵᱮᱲᱟ? ᱦᱮᱸ᱾ ᱞᱩᱜᱽᱲᱤ ᱫᱚᱠᱟᱱ? ᱤᱭᱟᱹ, ᱵᱚᱥᱩ ᱟᱡ ᱠᱟᱱᱟ᱾ ᱦᱟᱸᱰᱮ, ᱦᱟᱸᱰᱮ᱾ ᱦᱟᱸᱰᱮ ᱛᱚᱨᱟ᱾ ᱯᱩᱨᱟᱹ ᱵᱮᱥ ᱵᱮᱥᱟᱜ᱾ ᱚᱱᱟ ᱤᱭᱟᱹ ᱵᱩᱥᱛᱤ ᱢᱤᱫᱴᱟᱝ ᱮ ᱤᱫᱤᱭᱮᱜᱼᱟ᱾ ᱱᱚᱰᱮ ᱠᱷᱚᱱ? ᱵᱟᱝ ᱜᱮ᱾ ᱚᱠᱟ ᱨᱤᱱᱤᱡ ᱠᱟᱱ ᱪᱚ ᱩᱱᱤ ᱫᱚ ᱵᱟᱹᱧ ᱵᱟᱰᱟᱭᱟ᱾ ᱩᱱᱤ ᱤᱫᱤᱭᱮᱜᱼᱟ ᱚᱸᱰᱮ᱾ ᱱᱚᱝᱠᱟ ᱨᱟᱠᱷᱤ ᱫᱚᱠᱟᱱ ᱯᱮ ᱧᱮᱞ ᱫᱟᱲᱮᱭᱟᱜ ᱠᱟᱱᱟ, ᱡᱷᱟᱠ ᱡᱷᱟᱠᱚᱜ ᱠᱟᱱᱟ᱾ ᱯᱷᱟᱭᱱᱟᱞᱤ ᱱᱤᱛᱚᱜ ᱫᱚ ᱢᱮᱱ ᱨᱳᱰ ᱞᱤᱧ ᱚᱰᱚᱠ ᱮᱱᱟ ᱛᱟᱵᱚ᱾ ᱢᱮᱱ ᱨᱳᱰ ᱨᱮᱭᱟᱜ ᱱᱟᱡᱟᱨᱟ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ᱾ ᱵᱟᱹᱭ ᱵᱟᱹᱭ ᱛᱮ ᱪᱚᱞᱚ ᱚᱸᱰᱮ ᱫᱮᱠᱷᱟᱣᱟ ᱚᱠᱟ ᱥᱮᱫ ᱨᱮ ᱵᱤᱡᱤ ᱛᱟᱦᱮᱱ ᱠᱟᱱᱟ᱾ ᱛᱚ ᱯᱷᱟᱭᱱᱟᱞᱤ ᱱᱤᱛᱚᱜ ᱫᱚ ᱰᱚᱢᱲᱟ ᱠᱷᱚᱱ ᱞᱤᱧ ᱨᱩᱣᱟᱹᱲ ᱮᱱᱟ ᱛᱟᱵᱚ᱾ ᱟᱨ ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱮᱫᱟ ᱛᱟᱵᱚ᱾ ᱢᱟ ᱛᱚᱵᱮ, ᱵᱟᱭ ᱵᱟᱭ᱾